ᱱᱚᱣᱟ ᱵᱷᱤᱰᱤᱭᱳ ᱧᱮᱞ ᱞᱮᱯᱮ, ᱤᱱᱟᱹ ᱠᱟᱛᱮ ᱞᱟᱦᱟ ᱥᱮᱫ ᱤᱧ ᱜᱟᱞᱢᱟᱨᱟᱣᱮᱫ ᱠᱟᱱᱟ᱾ तब ये भारतीय जनता पार्टी को फायदा दिलाने के लिए ये हमारे भोले भाले आदिवासी जनता को गुमराह करके ये भारतीय जनता पार्टी को लाभ देने का काम शुरू किया है। ᱱᱚᱜᱼᱚᱭ ᱚᱠᱟ ᱵᱷᱤᱰᱤᱭᱳ ᱠᱞᱤᱯ ᱨᱮᱯᱮ ᱧᱮᱞ ᱠᱮᱫ, ᱱᱩᱭ ᱦᱚᱲᱮ ᱨᱚᱲ ᱠᱮᱫᱟ ᱡᱮ ᱵᱤᱡᱮᱯᱤ ᱯᱷᱟᱭᱫᱟ ᱧᱟᱢ ᱞᱟᱹᱜᱤᱫ ᱮ ᱠᱟᱹᱢᱤ ᱠᱟᱱᱟ, ᱵᱷᱳᱞᱮ ᱵᱷᱟᱞᱟ ᱟᱹᱫᱤᱵᱟᱹᱥᱤ ᱜᱩᱢᱨᱟᱭᱮᱫ ᱠᱚᱣᱟ, ᱱᱚᱣᱟ ᱢᱮᱱᱮᱫ ᱠᱟᱱᱟ᱾ ᱱᱚᱣᱟ ᱦᱩᱫᱤᱥ ᱣᱟᱞᱟ ᱦᱚᱲ ᱫᱚ ᱦᱟᱡᱟᱨ ᱦᱟᱡᱟᱨ ᱦᱚᱲ ᱢᱮᱱᱟᱜ ᱠᱚᱣᱟ᱾ ᱵᱚᱦᱚᱜ ᱦᱟᱛᱟᱝ ᱨᱮ ᱱᱚᱝᱠᱟ ᱜᱮ ᱵᱚᱞᱚ ᱟᱠᱟᱫ ᱠᱚᱣᱟ᱾ ᱟᱨ ᱱᱩᱠᱩ ᱦᱚᱲ ᱫᱚ ᱱᱚᱣᱟ ᱠᱚᱜᱮ ᱠᱚ ᱦᱩᱫᱤᱥ ᱵᱟᱲᱟᱭᱮᱫ ᱠᱟᱱᱟ ᱟᱨ ᱱᱚᱣᱟ ᱜᱮ ᱦᱚᱲ ᱠᱚ ᱞᱟᱹᱭ ᱟᱠᱚ ᱠᱟᱱᱟ᱾ ᱢᱮᱱᱠᱷᱟᱱ ᱱᱚᱰᱮ ᱚᱠᱚᱭ ᱦᱚᱠ ᱟᱨ ᱚᱫᱷᱤᱠᱟᱨ ᱞᱟᱹᱜᱤᱫ ᱨᱚᱲᱮᱫ ᱠᱟᱱ, ᱩᱱᱤ ᱜᱮ ᱩᱞᱴᱟᱹᱣ ᱛᱮ ᱮᱴᱟᱜ ᱠᱚ ᱢᱮᱛᱟᱣᱟᱭ ᱠᱟᱱᱟ᱾ ᱢᱮᱛᱟᱭ ᱠᱟᱱᱟ ᱠᱚ, "ᱵᱷᱳᱞᱮ ᱵᱷᱟᱞᱟ ᱟᱹᱫᱤᱵᱟᱹᱥᱤ ᱜᱩᱢᱨᱟᱭᱮᱫ ᱠᱚᱣᱟ᱾" ᱢᱮᱱᱠᱷᱟᱱ ᱪᱮᱫ ᱞᱮᱠᱟᱛᱮ ᱜᱩᱢᱨᱟᱭᱮᱫ ᱠᱚᱣᱟ ᱦᱳ? ᱱᱚᱣᱟ ᱨᱮᱭᱟᱜ ᱡᱚᱵᱟᱵ ᱞᱟᱹᱭ ᱢᱮ᱾ ᱱᱚᱰᱮᱱ ᱠᱚ ᱦᱚᱲ ᱞᱟᱹᱜᱤᱫ ᱦᱚᱠ ᱟᱨ ᱚᱫᱷᱤᱠᱟᱨ ᱞᱟᱹᱜᱤᱫ ᱮ ᱨᱚᱲ ᱮᱫᱟ, ᱱᱚᱰᱮᱱ ᱠᱚ ᱦᱚᱲᱮ ᱡᱟᱜᱽᱣᱟᱨᱮᱫ ᱠᱚᱣᱟᱭ, ᱮᱵᱷᱮᱱᱮᱫ ᱠᱚᱣᱟᱭ, ᱢᱮᱱᱠᱷᱟᱱ ᱱᱩᱭ ᱩᱞᱴᱟᱹ ᱯᱟᱞᱴᱟᱭ ᱨᱚᱲ ᱮᱫᱟ᱾ ᱱᱚᱣᱟ ᱫᱚ ᱱᱩᱭ ᱦᱚᱲ ᱫᱚ ᱚᱠᱟ ᱞᱮᱠᱟᱛᱮ ᱱᱚᱝᱠᱟᱭ ᱢᱮᱱ ᱦᱚᱪᱚᱭᱮᱫ ᱠᱟᱱᱟ? ᱱᱩᱭᱟᱜ ᱢᱮᱱ ᱞᱮᱠᱟᱛᱮ ᱱᱚᱰᱮᱱ ᱠᱚ ᱦᱚᱲ ᱵᱟᱝ ᱡᱟᱜᱽᱣᱟᱨ ᱠᱚ ᱡᱟᱹᱨᱩᱲ ᱠᱟᱱᱟ, ᱱᱚᱰᱮᱱ ᱠᱚ ᱦᱚᱲ ᱵᱟᱝ ᱮᱵᱷᱮᱱ ᱠᱚ ᱡᱟᱹᱨᱩᱲ ᱠᱟᱱᱟ, ᱱᱚᱰᱮᱱᱟᱜ ᱚᱠᱟ SPT act ᱠᱟᱹᱱᱩᱱ ᱵᱟᱝ ᱠᱮᱴᱮᱡ ᱛᱮ ᱵᱟᱝ ᱞᱟᱹᱜᱩ ᱦᱚᱪᱚ ᱡᱟᱹᱨᱩᱲ ᱠᱟᱱᱟ, ᱱᱚᱰᱮᱱᱟᱜ ᱚᱠᱟ ᱯᱮᱥᱟ ᱠᱟᱹᱱᱩᱱ, ᱱᱚᱣᱟ ᱯᱮᱥᱟ ᱠᱟᱹᱱᱩᱱ ᱦᱚᱸ ᱵᱟᱝ ᱞᱟᱹᱜᱩ ᱦᱚᱪᱚ ᱡᱟᱹᱨᱩᱲ ᱠᱟᱱᱟ᱾ ᱱᱩᱭᱟᱜ ᱢᱮᱱ ᱞᱮᱠᱟᱛᱮ ᱱᱚᱣᱟ ᱜᱮ ᱵᱟᱰᱟᱭᱚᱜ ᱠᱟᱱᱟ᱾ ᱟᱨ ᱡᱩᱫᱤ ᱟᱢ ᱱᱚᱰᱮᱱ ᱠᱚ ᱦᱚᱲᱮᱢ ᱡᱟᱜᱽᱣᱟᱨᱮᱫ ᱠᱚ ᱠᱷᱟᱡ, ᱱᱚᱰᱮ ᱵᱤᱡᱮᱯᱤ ᱯᱷᱟᱭᱫᱟᱭ ᱧᱟᱢ ᱮᱫᱟ, ᱱᱩᱭᱟᱜ ᱢᱮᱱ ᱞᱮᱠᱟᱛᱮ᱾ ᱢᱮᱱᱠᱷᱟᱱ ᱚᱱᱟ ᱞᱮᱠᱟᱛᱮ ᱵᱩᱡᱷᱟᱹᱜ ᱠᱟᱱᱟ, ᱱᱚᱰᱮᱱᱟᱜ ᱦᱚᱠ ᱟᱨ ᱚᱫᱷᱤᱠᱟᱨ ᱵᱟᱝ ᱨᱚᱲ ᱡᱟᱹᱨᱩᱲ ᱠᱟᱱᱟ᱾ ᱟᱢ ᱯᱟᱨᱴᱤ ᱨᱮ ᱛᱟᱦᱮᱱ ᱢᱮ ᱟᱨ ᱯᱟᱨᱴᱤ ᱨᱮ ᱛᱟᱦᱮᱸ ᱠᱟᱛᱮ ᱪᱩᱯᱪᱟᱯ ᱛᱟᱦᱮᱱ ᱢᱮ ᱟᱨ ᱯᱟᱨᱴᱤ ᱨᱮᱭᱟᱜ ᱜᱮ ᱯᱨᱚᱪᱟᱨ ᱢᱮ᱾ ᱱᱩᱭᱟᱜ ᱦᱩᱫᱤᱥ ᱥᱮ ᱱᱩᱭᱟᱜ ᱜᱟᱱᱰᱚᱱ ᱞᱮᱠᱟᱛᱮ ᱱᱚᱣᱟ ᱜᱮ ᱵᱩᱡᱷᱟᱹᱜ ᱠᱟᱱᱟ᱾ ᱟᱨ ᱥᱟᱶᱛᱮ ᱟᱭᱢᱟ ᱜᱮ ᱱᱚᱝᱠᱟᱱ ᱦᱚᱲ ᱢᱮᱱᱟᱜ ᱠᱚᱣᱟ, ᱚᱠᱚᱭ ᱫᱚ ᱱᱚᱣᱟ ᱠᱚᱜᱮ ᱠᱚ ᱠᱩᱥᱤᱭᱟᱜ ᱠᱟᱱᱟ ᱡᱮ ᱯᱟᱨᱴᱤ ᱨᱮ ᱛᱟᱦᱮᱱ ᱢᱮ ᱟᱨ ᱯᱟᱨᱴᱤ ᱨᱮ ᱛᱟᱦᱮᱸ ᱠᱟᱛᱮ ᱟᱢ ᱚᱱᱟ ᱯᱟᱨᱴᱤ ᱨᱮᱭᱟᱜ ᱜᱮ ᱯᱨᱚᱪᱟᱨ ᱢᱮ᱾ ᱠᱟᱹᱢᱤ ᱦᱩᱭᱩᱜ ᱵᱟᱝ ᱠᱟᱹᱢᱤ ᱦᱩᱭᱩᱜ, ᱢᱮᱱᱠᱷᱟᱱ ᱱᱚᱣᱟ ᱫᱚ ᱯᱟᱨᱴᱤ ᱨᱮᱜᱮ ᱛᱟᱦᱮᱱ ᱢᱮ᱾ ᱦᱚᱸᱜᱼᱚ ᱱᱚᱝᱠᱟᱱ ᱦᱩᱫᱤᱥ ᱣᱟᱞᱟ ᱦᱚᱲ ᱟᱭᱢᱟ ᱜᱮ ᱢᱮᱱᱟᱜ ᱠᱚᱣᱟ᱾ ᱟᱫᱚ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾